ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱯᱚᱪᱷᱤᱢ ᱵᱟᱝᱞᱟ ᱯᱚᱱᱚᱛ ᱨᱮᱭᱟᱜ ᱡᱩᱫᱟᱹ ᱡᱩᱫᱟᱹ ᱴᱚᱴᱷᱟ ᱨᱮᱭᱟᱜ ᱠᱷᱚᱵᱚᱨ ᱠᱚᱜᱮ ᱛᱮᱦᱮᱧ ᱫᱚ ᱧᱮᱧᱮᱞᱤᱭᱟᱹ ᱠᱚ ᱥᱟᱢᱟᱝ ᱨᱮ ᱥᱟᱵ ᱥᱩᱨ ᱦᱩᱭᱩᱜ ᱠᱟᱱᱟ᱾ ᱯᱟᱨᱚᱢᱮᱱ 6 ᱚᱠᱴᱳᱵᱚᱨ ᱥᱟᱹᱜᱩᱱ ᱢᱟᱦᱟ ᱦᱤᱞᱳᱜ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱠᱩᱨᱩᱢᱩᱴᱩ ᱛᱮ ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩᱣᱟᱜ ᱚᱞ ᱡᱚᱢᱥᱤᱢ ᱵᱤᱱᱛᱤ ᱥᱟᱹᱨᱤ ᱫᱷᱚᱨᱚᱢ ᱯᱩᱛᱷᱤ ᱠᱚ ᱩᱰᱷᱟᱹᱣ ᱠᱮᱫᱟ ᱦᱩᱜᱽᱞᱤ ᱡᱮᱞᱟ ᱯᱳᱞᱵᱟ ᱩᱪᱪᱚ ᱵᱟᱞᱤᱠᱟ ᱵᱤᱫᱽᱫᱟᱞᱚᱭ ᱨᱮ᱾ ᱥᱮᱴᱮᱨ ᱠᱚ ᱛᱟᱦᱮᱸ ᱠᱟᱱᱟ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱠᱚᱱᱵᱷᱮᱱᱚᱨ ᱰᱚᱠᱴᱚᱨ ᱥᱩᱵᱳᱫᱷ ᱦᱟᱸᱥᱫᱟ, ᱡᱚᱭᱮᱱᱴ ᱠᱚᱱᱵᱷᱮᱱᱚᱨ ᱢᱟᱱᱚᱛᱟᱱ ᱥᱩᱠᱪᱟᱸᱫᱽ ᱥᱚᱨᱮᱱ, ᱪᱩᱪᱩᱲᱟ ᱨᱮᱱ ᱮᱢᱮᱞᱮ ᱢᱟᱱᱚᱛᱟᱱ ᱚᱥᱤᱛ ᱢᱚᱡᱩᱢᱫᱟᱨ᱾ ᱯᱩᱛᱷᱤ ᱫᱚᱭ ᱩᱰᱷᱟᱹᱣ ᱠᱮᱫᱟ ᱯᱚᱪᱷᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱥᱚᱫ ᱨᱮᱱ ᱪᱮᱭᱟᱨᱢᱮᱱ ᱢᱟᱱᱚᱛᱟᱱ ᱰᱚᱠᱴᱚᱨ ᱥᱤᱵ ᱥᱚᱝᱠᱚᱨ ᱥᱚᱨᱮᱱ᱾ সহিত আমরা এখানে এসেছি। আমি ᱯᱩᱨᱵᱚ ᱵᱚᱨᱫᱷᱚᱢᱟᱱ ᱡᱮᱞᱟ ᱨᱮᱭᱟᱜ ᱢᱚᱱᱛᱮᱥᱥᱚᱨ ᱵᱞᱚᱠ ᱨᱮ ᱥᱟᱱᱛᱟᱲ ᱛᱤᱨᱞᱟᱹ ᱪᱮᱛᱟᱱ ᱵᱮᱵᱟᱹᱲᱤᱡ ᱠᱟᱹᱢᱤ ᱥᱮ ᱜᱚᱱᱚᱫᱷᱚᱨᱥᱚᱱ ᱞᱮᱠᱟᱱᱟᱜ ᱠᱷᱚᱵᱚᱨ ᱥᱟᱢᱟᱝ ᱨᱮ ᱥᱚᱫᱚᱨ ᱟᱠᱟᱱᱟ᱾ ᱱᱤᱭᱩᱡᱽ ᱯᱮᱯᱟᱨ ᱠᱚᱨᱮ ᱦᱚᱸ ᱱᱚᱣᱟ ᱠᱷᱚᱵᱚᱨ ᱫᱚ ᱥᱚᱫᱚᱨ ᱟᱠᱟᱱᱟ᱾ ᱯᱟᱨᱚᱢᱮᱱ ᱥᱤᱸᱜᱮ ᱢᱟᱦᱟ ᱦᱤᱞᱳᱜ ᱢᱚᱱᱛᱮᱥᱥᱚᱨ ᱢᱟᱢᱩᱫᱽᱯᱩᱨ 1 ᱯᱚᱧᱪᱟᱭᱮᱛ ᱨᱮᱱ ᱵᱚᱨᱩᱱᱟ ᱟᱛᱳ ᱨᱮᱱ ᱢᱤᱫ ᱥᱟᱱᱛᱟᱲ ᱛᱤᱨᱞᱟᱹ ᱵᱟᱡᱟᱨ ᱠᱷᱚᱱ ᱨᱩᱣᱟᱹᱲ ᱦᱚᱨ ᱨᱮ ᱢᱤᱫ ᱜᱟᱫᱮᱞ ᱦᱚᱲ ᱛᱮᱠᱚ ᱨᱮᱯ ᱟᱠᱟᱫᱮᱭᱟ᱾ ᱱᱚᱣᱟ ᱨᱮᱭᱟᱜ ᱜᱮ ᱢᱚᱱᱛᱮᱥᱥᱚᱨ ᱛᱷᱟᱱᱟ ᱨᱮ ᱠᱚᱰᱨᱟ ᱨᱟᱸᱜᱟᱣᱱᱟ ᱰᱮᱯᱩᱴᱮᱥᱚᱱ ᱠᱚ ᱮᱢ ᱠᱮᱫᱟ᱾ ᱯᱟᱨᱚᱢᱮᱱ 6 ᱚᱠᱴᱳᱵᱚᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱥᱮᱠᱟ, ᱵᱚᱨᱫᱷᱚᱢᱟᱱ ᱡᱮᱞᱟ ᱡᱟᱦᱮᱨ ᱢᱮᱢᱟᱨᱤ ᱵᱤᱥᱥᱚ ᱟᱹᱫᱤᱵᱟᱹᱥᱤ ᱫᱤᱵᱚᱥ ᱩᱫᱽᱡᱟᱯᱚᱱ ᱠᱚᱢᱤᱴᱤ ᱞᱮᱠᱟᱱ ᱜᱚᱱᱚ ᱥᱚᱝᱜᱚᱴᱷᱚᱱ ᱠᱚ᱾ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱢᱚᱦᱟᱫᱮᱵ ᱴᱩᱰᱩ, ᱵᱳᱭᱫᱚᱱᱟᱛᱷ ᱦᱮᱢᱵᱨᱚᱢ, ᱥᱚᱢᱚᱨᱮᱥ ᱦᱮᱢᱵᱨᱚᱢ, ᱥᱚᱢᱟᱭ ᱦᱟᱸᱥᱫᱟ, ᱫᱩᱞᱟᱹᱲ ᱢᱟᱱᱰᱤ, ᱥᱳᱢᱞᱟᱞ ᱵᱮᱥᱨᱟ, ᱯᱨᱚᱥᱟᱱᱛᱚ ᱥᱚᱨᱮᱱ ᱮᱢᱟᱱ ᱠᱚ᱾ একটা দুর্ঘটনা, এই দুর্ঘটনা প্রতিনিয়ত অনেক উদাহরণ আছে। আজকে যদি আদিবাসী হয়ে যদি অ-আদিবাসী হতো, আজকে পূর্ণ মহালয়া, পূর্ণ ভালো একটা সুদিবস নারীদের থেকে আজকের দিনে দাঁড়িয়ে সম্মান সকল ভারতবাসী হিসাবে আমি সবাইকার উচিত সম্মান দেওয়া, নারীদের থেকে সম্মান দেওয়া। আজকে এসেছি, আমরা বলছি আমরা ভারতবাসী, আমরা আদিবাসী, কিন্তু কেন শুধু আদিবাসীরাই কেন আজকে এসেছে? আজকে যদি আদিবাসী না হয়ে যদি অ-আদিবাসী হতো, কত লেখক লেখিকা লেখালেখি করতে ফাটিয়ে ফেলতেন। তা একজন নারী আজকে ধর্ষিত হলো, তার মধ্যে আপনাদের কোনো, মানে, এই যে এত বুদ্ধিজীবী, এই যে লেখক লেখিকা কোথায় গেলে তারা? আজকে এত আমরা যে এখানে প্রতিবাদ করতে এসেছি বা আপনাদের কাছে এটা আশা ভরসা রেখে আপনাদের কাছে আবেদন রাখতে এসেছি। আর বাদ বাকি এত নেতা, মহান নেতা তো কোথায় গেল? কত এই সব হিরো হিরোইন কোথায় গেল? কত এত লেখক লেখিকা কোথায় গেল? ᱢᱟᱫᱽᱫᱷᱚᱢᱤᱠ ᱟᱨ ᱦᱟᱭᱟᱨ ᱥᱮᱠᱮᱱᱰᱟᱨᱤ ᱨᱮ ᱮᱥᱴᱤ ᱠᱚ ᱢᱩᱫᱽᱨᱮ ᱥᱚᱨᱮᱥ ᱚᱨᱡᱚ ᱠᱷᱟᱹᱛᱤᱨ ᱢᱩᱠᱷᱭᱟᱹ ᱢᱚᱱᱛᱨᱤ ᱴᱷᱮᱱ ᱠᱷᱚᱱ ᱥᱟᱨᱦᱟᱣ ᱥᱤᱨᱯᱟᱹᱭ ᱦᱟᱢᱮᱴ ᱟᱠᱟᱫᱟ ᱚᱱᱚᱞᱤᱭᱟᱹ ᱫᱟᱥᱚᱨᱚᱛᱷᱤ ᱢᱟᱹᱡᱷᱤ ᱨᱮᱱ ᱵᱤᱴᱤ ᱚᱱᱩᱯᱨᱮᱨᱚᱱᱟ ᱢᱟᱹᱡᱷᱤ᱾ ᱱᱤᱭᱟᱹ ᱵᱟᱨ ᱫᱚ ᱥᱳᱥᱟᱞ ᱢᱤᱰᱤᱭᱟ ᱨᱮ ᱚᱱᱩᱯᱨᱮᱨᱚᱱᱟᱣᱟᱜ ᱮᱱᱮᱡ ᱮᱞᱵᱟᱢ ᱥᱩᱴᱤᱝ ᱨᱮᱭᱟᱜ ᱪᱤᱛᱟᱹᱨ ᱥᱚᱫᱚᱨ ᱟᱠᱟᱱᱟ᱾ ᱛᱤᱠᱤᱱ ᱛᱟᱨᱟᱥᱤᱧ ᱢᱤᱭᱩᱡᱤᱠ ᱵᱷᱤᱰᱤᱭᱳ ᱨᱮᱭᱟᱜ ᱱᱚᱣᱟ ᱥᱩᱴᱤᱝ ᱪᱤᱛᱟᱹᱨ ᱜᱮ ᱢᱟᱱᱚᱛᱟᱱ ᱫᱟᱥᱚᱨᱚᱛᱷᱤ ᱢᱟᱹᱡᱷᱤᱭ ᱥᱚᱫᱚᱨ ᱟᱠᱟᱫᱟ᱾ ᱟᱡᱚᱫᱤᱭᱟᱹ ᱵᱩᱨᱩ ᱫᱚ ᱟᱹᱫᱤᱵᱟᱹᱥᱤᱭᱟᱜ, ᱟᱹᱫᱤᱵᱟᱹᱥᱤᱭᱟᱜ ᱵᱤᱨ ᱵᱩᱨᱩ ᱱᱟᱹᱭ ᱱᱟᱞᱟ ᱫᱷᱟᱥᱟᱣ ᱠᱟᱛᱮ ᱠᱳᱱᱳ ᱯᱨᱚᱡᱮᱠᱴ ᱵᱮᱱᱟᱣ ᱵᱟᱝ ᱜᱟᱱᱚᱜᱼᱟ᱾ ᱟᱡᱚᱫᱤᱭᱟᱹ ᱨᱮ ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱢᱚᱧᱪᱚ ᱫᱚ ᱜᱨᱟᱢ ᱥᱚᱵᱷᱟ ᱛᱟᱞᱟᱛᱮ ᱵᱤᱨ ᱵᱩᱨᱩ ᱨᱮ ᱟᱹᱫᱤᱵᱟᱹᱥᱤ ᱟᱹᱫᱟᱹᱭ ᱨᱮᱭᱟᱜ ᱠᱟᱛᱷᱟᱭ ᱯᱟᱥᱱᱟᱣᱮᱫ ᱛᱟᱦᱮᱸᱫ᱾ ᱟᱨ ᱚᱱᱟ ᱠᱷᱟᱹᱛᱤᱨ ᱜᱮ ᱠᱳᱵᱷᱤᱰ ᱵᱤᱫᱤ ᱨᱟᱹᱯᱩᱫ ᱟᱠᱟᱱ ᱢᱮᱱᱛᱮ ᱟᱡᱚᱫᱤᱭᱟᱹ ᱵᱩᱨᱩ ᱨᱮᱱ ᱫᱤᱦᱨᱤ ᱵᱟᱵᱟ ᱥᱟᱶᱛᱮ ᱮᱭᱟᱭ ᱡᱚᱱᱟ ᱥᱟᱶᱛᱟ ᱥᱩᱥᱟᱹᱨᱤᱭᱟᱹ ᱵᱟᱜᱽᱢᱩᱱᱰᱤ ᱛᱷᱟᱱᱟ ᱠᱷᱚᱱ ᱠᱚ ᱠᱮᱥ ᱟᱠᱟᱫ ᱠᱚᱣᱟ᱾ ᱱᱚᱣᱟ ᱨᱮᱭᱟᱜ ᱯᱨᱚᱛᱤᱵᱟᱫ ᱞᱟᱹᱜᱤᱫ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱨᱚᱠᱨᱤᱛᱤ ᱵᱟᱧᱪᱟᱣ ও ᱟᱹᱫᱤᱵᱟᱹᱥᱤ ᱵᱟᱧᱪᱟᱣ ᱢᱚᱧᱪᱚ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱮᱢᱟᱱ ᱜᱟᱛᱮ ᱜᱟᱶᱛᱟ ᱠᱚ ᱟᱛᱮ 8 ᱚᱠᱴᱳᱵᱚᱨ ᱠᱷᱚᱱ ᱯᱩᱨᱩᱞᱤᱭᱟᱹ ᱮᱥᱯᱤ ᱟᱨ ᱰᱤᱮᱢ ᱜᱷᱮᱨᱟᱣ ᱨᱮᱭᱟᱜ ᱠᱟᱹᱢᱤᱦᱚᱨᱟ ᱠᱚ ᱥᱟᱵ ᱟᱠᱟᱫᱟ᱾ ᱡᱷᱟᱲᱜᱨᱟᱢ ᱨᱮᱭᱟᱜ ᱪᱤᱲᱤᱭᱟᱠᱷᱟᱱᱟ ᱠᱷᱚᱱ ᱢᱤᱫᱴᱟᱝ ᱛᱟᱹᱨᱩᱵ ᱮ ᱫᱟᱹᱲ ᱟᱠᱟᱫᱟ ᱢᱮᱱᱛᱮ ᱡᱷᱟᱲᱜᱨᱟᱢ ᱯᱩᱞᱤᱥ ᱯᱨᱚᱥᱟᱥᱚᱱ ᱠᱷᱚᱱ ᱠᱚ ᱢᱟᱭᱠᱤᱝ ᱮᱫᱟ᱾ ᱥᱟᱱᱟᱢ ᱦᱚᱲ ᱜᱮ ᱥᱚᱱᱛᱚᱨ ᱛᱮ ᱛᱟᱦᱮᱱ ᱨᱮᱱᱟᱜ ᱠᱚ ᱱᱮᱦᱚᱨ ᱟᱠᱟᱫ ᱠᱚᱣᱟ᱾ ᱱᱮ ᱦᱟᱹᱵᱤᱡ ᱵᱟᱲᱟᱭ ᱠᱷᱚᱵᱚᱨ ᱛᱮ ᱩᱱᱤ ᱛᱟᱹᱨᱩᱵ ᱫᱚ ᱟᱹᱣᱨᱤ ᱠᱚ ᱥᱟᱵ ᱫᱟᱲᱮᱭᱟᱭᱟ᱾ সাধারণের উদ্দেশ্যে একটি বিশেষ ঘোষণা। ঝাড়গ্রাম ডিয়ার পার্ক থেকে একটি চিতা খাঁচা ভেঙে পালিয়ে গেছে, তাই সবাই সতর্ক থাকুন, সাবধানে থাকুন। এই ধরনের কোনো জন্তু দেখতে পেলে বন দপ্তরে বা ঝাড়গ্রাম থানায় যোগাযোগ করুন। ᱢᱟ ᱮᱱᱠᱷᱟᱱ ᱱᱤᱭᱟᱹ ᱵᱮᱲᱟ ᱫᱚ ᱱᱤᱝᱠᱟᱹ ᱜᱮ᱾ ᱟᱨᱦᱚᱸ ᱛᱟᱭᱚᱢ ᱫᱟᱨᱟᱢ ᱠᱷᱚᱵᱚᱨ ᱠᱚ ᱧᱮᱞ ᱟᱨ ᱟᱸᱡᱚᱢ ᱞᱟᱹᱜᱤᱫ ᱛᱮ ᱱᱚᱣᱟ ᱥᱟᱹᱨᱤ ᱱᱤᱭᱩᱡᱽ ᱪᱮᱱᱮᱞ ᱵᱚᱱ ᱥᱟᱵᱥᱠᱨᱟᱭᱤᱵ ᱢᱟ ᱟᱨ ᱥᱟᱶᱛᱮ ᱵᱚᱱ ᱛᱟᱦᱮᱱ ᱢᱟ᱾